ᱟᱫᱚ ᱚᱛᱟ ᱞᱮᱫᱮᱭᱟ ᱢᱚᱪᱟ? ᱵᱟᱝ᱾ ᱟᱫᱚ? ᱚᱛᱟ ᱵᱟᱹᱧ ᱚᱛᱟ ᱠᱟᱫᱮᱭᱟ᱾ ᱥᱟᱵ ᱠᱮᱫᱮᱭᱟ, ᱜᱮᱫ ᱛᱚᱨᱟ ᱠᱮᱫᱮᱭᱟ᱾ ᱵᱚᱫᱷᱮ ᱩᱵ ᱨᱮ ᱥᱟᱵ ᱠᱮᱫᱮᱭᱟ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱮ ᱫᱟᱲᱟᱝ ᱵᱷᱤᱰᱤᱭᱳ ᱨᱮᱫᱚ ᱵᱚ ᱜᱟᱯᱟᱞ ᱢᱟᱨᱟᱜᱼᱟ ᱪᱮ ᱵᱚ ᱨᱚᱯᱚᱲᱟ᱾ ᱫᱮᱞᱟ ᱵᱚᱱ ᱛᱮᱦᱮᱧ ᱫᱚ ᱱᱚᱣᱟ ᱫᱷᱚᱨᱚᱢ ᱫᱤᱭᱟᱹᱣᱲᱟ ᱤᱭᱩᱴᱩᱵᱽ ᱪᱮᱱᱮᱞ ᱦᱚᱛᱮᱛᱮ ᱟᱸᱡᱚᱢ ᱟᱵᱚ, ᱵᱟᱲᱟᱭᱟᱵᱚ ᱟᱹᱰᱤ ᱢᱟᱨᱟᱝ ᱠᱷᱚᱵᱚᱨ, ᱡᱟᱦᱟᱸ ᱫᱚ ᱛᱤᱨᱤ ᱯᱩᱨᱩᱥ ᱛᱟᱞᱟᱨᱮ ᱜᱚᱡ ᱜᱚᱯᱚᱡ ᱠᱷᱚᱵᱚᱨ, ᱦᱟᱲᱟᱢ ᱵᱩᱲᱦᱤ ᱵᱷᱤᱛᱤᱨ ᱨᱮ ᱜᱚᱡ ᱜᱚᱯᱚᱡ ᱠᱷᱚᱵᱚᱨ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱤᱧ ᱯᱟᱹᱪᱷᱞᱟᱹ ᱯᱟᱦᱴᱟ ᱨᱮ ᱧᱮᱞ ᱫᱟᱲᱮᱭᱟᱜ ᱠᱟᱱᱟ ᱯᱮ ᱢᱤᱫ ᱡᱷᱚᱞᱚᱠ᱾ ᱚᱱᱟ ᱡᱷᱚᱞᱚᱠ ᱫᱚ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱟᱥᱜᱳᱵᱤᱱᱫᱯᱩᱨ ᱛᱷᱟᱱᱟ ᱮᱨᱤᱭᱟ ᱨᱮ ᱢᱮᱱᱟᱜ ᱟᱠᱟᱫ ᱱᱚᱲᱜᱚᱸᱡᱟ ᱟᱹᱛᱩ ᱨᱮᱱᱟᱜ ᱢᱤᱫ ᱜᱷᱚᱴᱚᱱ, ᱟᱹᱰᱤ ᱢᱟᱨᱟᱝ ᱜᱷᱚᱴᱚᱱ᱾ ᱱᱚᱲᱜᱚᱸᱡᱟ ᱟᱹᱛᱩ ᱨᱤᱱᱤᱡ ᱡᱤᱛᱩ ᱴᱩᱰᱩ ᱧᱩᱛᱩᱢᱟᱱᱤᱡ ᱢᱤᱫ ᱨᱟᱜᱷᱟ ᱛᱚᱨᱩᱯ ᱟᱠᱟᱞᱤᱭᱟᱹ ᱟᱡᱤᱡ ᱮᱨᱟᱦᱟᱜ ᱡᱤᱣᱤ ᱤᱫᱤᱭᱮ ᱠᱟᱭ, ᱡᱟᱦᱟᱸ ᱫᱚ ᱩᱱᱤ ᱫᱚ ᱟᱹᱰᱤ ᱢᱟᱨᱟᱝ ᱢᱟᱛᱟᱞ ᱠᱟᱱᱟ ᱢᱮᱱᱛᱮ ᱫᱤᱥᱚᱢ ᱦᱚᱲ ᱠᱚ ᱪᱷᱟᱹᱴᱭᱟᱹᱨᱮ ᱠᱟᱱᱟ ᱟᱨ ᱩᱱᱤ ᱤᱫᱤ ᱠᱟᱛᱮ ᱟᱹᱰᱤᱜᱟᱱ ᱠᱟᱛᱷᱟ ᱠᱚ ᱥᱚᱫᱚᱨ ᱥᱟᱢᱟᱝᱮᱜᱼᱟ᱾ ᱚᱱᱟ ᱱᱚᱲᱜᱚᱸᱡᱟ ᱟᱹᱛᱩ ᱨᱤᱱᱤᱡ ᱡᱤᱛᱩ ᱴᱩᱰᱩ ᱧᱩᱛᱩᱢᱟᱱᱤᱡ ᱢᱤᱫ ᱨᱟᱜᱷᱟ ᱛᱟᱹᱨᱩᱵ ᱩᱱᱤ ᱟᱡᱤᱡ ᱮᱨᱟ ᱦᱚᱴᱚᱜ ᱨᱮ ᱡᱮᱢᱵᱮᱫ ᱠᱟᱛᱮ ᱜᱚᱡ ᱟᱠᱟᱫᱮᱭᱟ ᱢᱮᱱᱛᱮ ᱯᱩᱥᱴᱟᱹᱣ ᱧᱮᱞᱚᱜ ᱠᱟᱱᱟ ᱟᱨ ᱵᱟᱰᱟᱭᱚᱜ ᱠᱟᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱲᱜᱚᱸᱡᱟ ᱟᱹᱛᱩ ᱨᱤᱱᱤᱡ ᱡᱟᱦᱟᱸ ᱡᱤᱛᱩ ᱴᱩᱰᱩ ᱧᱩᱛᱩᱢᱟᱱᱤᱡ ᱜᱚᱢᱠᱮ ᱫᱚ, ᱩᱱᱤ ᱟᱯᱟᱛ ᱛᱟᱭ ᱫᱚ ᱦᱩᱭᱩᱜ ᱠᱟᱱᱟ ᱚᱱᱚᱱᱛᱚ ᱴᱩᱰᱩ᱾ ᱱᱩᱭ ᱚᱱᱚᱱᱛᱚᱭᱤᱡ ᱚᱫᱤᱠᱷᱞᱟᱹ ᱦᱚᱯᱚᱱ ᱡᱤᱛᱩ ᱴᱩᱰᱩ ᱜᱮ ᱦᱟᱺᱰᱤ ᱯᱟᱹᱣᱨᱟᱹ ᱧᱩ ᱱᱤᱥᱟᱹ ᱠᱟᱛᱮ ᱚᱠᱟ ᱥᱮᱫ ᱠᱷᱚᱱ ᱦᱮᱡ ᱠᱟᱛᱮ ᱛᱤᱨᱤ ᱯᱩᱨᱩᱥ ᱛᱟᱞᱟᱨᱮ ᱪᱮᱫ ᱱᱟᱥᱮᱱᱟᱜ ᱢᱮᱱ ᱢᱮᱯᱮᱱ ᱦᱩᱭᱮᱱᱟ, ᱡᱟᱦᱟᱸ ᱫᱚ ᱨᱟᱹᱜᱤ ᱛᱮ ᱫᱟᱹᱞᱤ ᱛᱮ ᱪᱮ ᱠᱟᱹᱴᱨᱤ ᱵᱟᱹᱠᱷᱤᱭᱟᱹ ᱛᱮ ᱠᱷᱮᱛᱮ ᱠᱷᱮᱛᱮ ᱠᱟᱛᱮ ᱜᱚᱡ ᱠᱮᱫᱮᱭᱟᱭ, ᱡᱟᱦᱟᱸ ᱫᱚ ᱱᱟᱥᱮᱱᱟᱜ ᱢᱚᱱᱮ ᱨᱮᱦᱚᱸ ᱫᱩᱠ, ᱱᱟᱥᱮᱱᱟᱜ ᱩᱭᱦᱟᱹᱨ, ᱱᱟᱥᱮᱱᱟᱜ ᱵᱷᱟᱵᱽᱱᱟ ᱵᱟᱝ ᱛᱟᱦᱮᱸ ᱠᱟᱱᱟ ᱩᱱᱤ ᱡᱤᱣᱤ ᱪᱮ ᱜᱚᱡ ᱞᱟᱦᱟᱨᱮ, ᱜᱚᱡ ᱢᱟᱲᱟᱝ ᱨᱮ᱾ ᱛᱚᱵᱮ ᱛᱮᱦᱮᱧ ᱤᱨᱤᱥ ᱦᱟᱲᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱝᱠᱟᱱᱟᱜ ᱜᱮ ᱟᱹᱰᱤᱜᱟᱱ ᱠᱷᱚᱵᱚᱨ ᱧᱮᱞᱚᱜ ᱠᱟᱱᱟ, ᱥᱟᱢᱟᱝ ᱛᱮ ᱯᱟᱥᱱᱟᱜ ᱠᱟᱱᱟ ᱫᱤᱥᱚᱢ ᱫᱩᱱᱤᱭᱟᱹ ᱨᱮ᱾ ᱢᱮᱱᱠᱷᱟᱱ ᱱᱚᱝᱠᱟᱱᱟᱜ ᱠᱟᱛᱷᱟ ᱠᱚ ᱥᱟᱵ ᱨᱟᱠᱟᱵ ᱞᱮᱠᱷᱟᱱ ᱟᱹᱰᱤ ᱫᱩᱠ ᱵᱩᱡᱷᱟᱹᱜ ᱠᱟᱱᱟ, ᱟᱹᱰᱤ ᱦᱤᱨᱠᱷᱟᱹ ᱵᱩᱡᱷᱟᱹᱜ ᱠᱟᱱᱟ᱾ ᱛᱮᱦᱮᱧ ᱟᱵᱚ ᱦᱟᱺᱰᱤ ᱯᱟᱹᱣᱨᱟᱹ ᱨᱮᱵᱚ ᱡᱚᱵᱮ ᱟᱠᱟᱱ ᱠᱷᱟᱹᱛᱤᱨ ᱛᱮᱦᱮᱧ ᱱᱚᱝᱠᱟ ᱱᱟᱦᱟᱪᱟᱨ, ᱱᱚᱝᱠᱟ ᱵᱟᱹᱲᱤᱡ ᱦᱩᱭᱩᱜ ᱠᱟᱱᱟ᱾ ᱪᱤᱠᱟᱹᱛᱮ? ᱟᱯᱮ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱛᱚᱵᱮ ᱱᱚᱣᱟ ᱨᱮᱱᱟᱜ ᱠᱚᱱᱯᱷᱤᱭᱩᱡᱽ ᱨᱮᱱᱟᱜ ᱠᱟᱛᱷᱟ ᱫᱚ ᱵᱟᱝ ᱠᱟᱱᱟ᱾ ᱛᱮᱦᱮᱧ ᱟᱵᱚ ᱵᱮᱵᱷᱟᱨ ᱵᱟᱵᱚ ᱜᱟᱱᱮᱜᱼᱟ, ᱧᱩ ᱵᱟᱵᱚ ᱜᱟᱱᱮᱜᱼᱟ, ᱡᱟᱦᱟᱸᱛᱮ ᱦᱟᱺᱰᱤ ᱯᱟᱹᱣᱨᱟᱹ ᱵᱚ ᱧᱩᱭᱮᱜᱼᱟ, ᱚᱱᱟ ᱨᱮᱜᱮ ᱵᱚ ᱟᱸᱜᱮᱱᱚᱜ ᱠᱟᱱᱟ᱾ ᱟᱸᱜᱮᱱ ᱠᱟᱛᱮ ᱡᱟᱦᱟᱸ ᱛᱤᱱᱟᱹᱜ ᱚᱲᱟᱜ ᱨᱮᱱᱟᱜ, ᱥᱚᱝᱥᱟᱨ ᱨᱮᱱᱟᱜ ᱟᱵᱚᱣᱟᱜ ᱢᱤᱫᱴᱟᱝ ᱢᱮᱱᱟᱜ ᱛᱟᱵᱚᱱᱟ ᱩᱭᱦᱟᱹᱨ, ᱚᱱᱟ ᱩᱭᱦᱟᱹᱨ ᱟᱹᱛᱩ ᱵᱚᱦᱮᱞᱚᱜ ᱠᱟᱱᱟ᱾ ᱡᱟᱦᱟᱸ ᱫᱚ ᱱᱤᱥᱟᱹ ᱞᱮᱱᱠᱷᱟᱱᱮᱢ ᱦᱤᱸᱥᱟᱹᱜ ᱟᱢ, ᱦᱤᱸᱥᱟᱹ ᱞᱮᱱᱠᱷᱟᱱ ᱫᱤᱥᱟᱹ ᱛᱟᱢ ᱟᱫᱚᱜᱼᱟ᱾ ᱚᱱᱠᱟᱜᱮ ᱱᱤᱡᱮᱨᱤᱡ ᱮᱨᱟ ᱠᱟᱱᱟᱭ ᱪᱮ ᱱᱤᱡᱮᱨᱤᱡ ᱜᱤᱫᱽᱨᱟᱹ ᱠᱟᱱᱟᱭ ᱪᱮ ᱚᱲᱟᱜ ᱦᱚᱲ ᱠᱟᱱᱟᱭ, ᱦᱤᱞᱤ ᱫᱟᱫᱟ ᱠᱟᱱᱟᱭ, ᱪᱮᱫ ᱦᱚᱸ ᱵᱟᱢ ᱴᱷᱤᱠᱟᱹ ᱠᱚᱣᱟ᱾ ᱚᱱᱠᱟᱜᱮ ᱱᱩᱭ ᱟᱠᱟᱞᱤᱭᱟᱹ ᱨᱟᱜᱷᱟ ᱛᱟᱹᱨᱩᱵ, ᱡᱟᱦᱟᱸᱭ ᱚᱱᱚᱱᱛᱚᱭ ᱚᱫᱤᱠᱞᱟᱹ ᱦᱚᱯᱚᱱ ᱡᱤᱛᱩ ᱴᱩᱰᱩ, ᱱᱩᱭ ᱫᱚ ᱨᱟᱹᱜᱤ ᱱᱤᱥᱟᱹ ᱠᱟᱛᱮ, ᱨᱟᱹᱜᱤ ᱠᱟᱛᱮ ᱟᱡᱤᱡ ᱮᱨᱟ, ᱡᱟᱦᱟᱸ ᱫᱚ ᱱᱟᱥᱮᱱᱟᱜ ᱫᱩᱠ ᱵᱟᱝ ᱵᱩᱡᱷᱟᱹᱣ ᱠᱟᱛᱮ, ᱱᱟᱥᱮᱱᱟᱜ ᱢᱚᱱᱮᱨᱮ ᱦᱤᱫᱤᱡ ᱵᱟᱝ ᱠᱟᱛᱮ, ᱟᱹᱰᱤ ᱟᱞᱜᱟᱛᱮ, ᱟᱹᱰᱤ ᱥᱚᱦᱚᱡ ᱛᱮ ᱦᱚᱴᱚᱜ ᱨᱮ ᱠᱷᱮᱛᱮ ᱠᱷᱮᱛᱮ ᱠᱚᱨᱟᱛ ᱛᱮ ᱜᱮᱫ ᱠᱮᱫ ᱞᱮᱠᱟ, ᱢᱟᱱᱮ ᱢᱟᱭᱟᱝ ᱛᱟᱭ ᱚᱰᱚᱠᱮᱱᱟ ᱛᱩᱧ ᱟᱛᱮ᱾ ᱢᱮᱱᱠᱷᱟᱱ ᱚᱱᱠᱟᱱ ᱚᱠᱛᱚ ᱨᱮ ᱟᱡ ᱚᱠᱟ ᱞᱮᱠᱟᱭ ᱛᱟᱦᱮᱸ ᱫᱟᱲᱮᱭᱟᱜᱼᱟ, ᱚᱠᱟ ᱞᱮᱠᱟᱭ ᱴᱟᱨᱦᱟᱣ ᱫᱟᱲᱮᱭᱟᱜᱼᱟ, ᱟᱨ ᱢᱤᱫᱴᱟᱝ ᱢᱟᱹᱱᱢᱤᱭᱟᱜ ᱚᱠᱟ ᱞᱮᱠᱟ ᱡᱤᱣᱤ ᱦᱟᱛᱟᱣ ᱫᱟᱲᱮᱭᱟᱜᱼᱟᱭ? ᱟᱹᱰᱤ ᱦᱟᱦᱟᱲᱟ, ᱟᱹᱰᱤ ᱟᱸᱴ, ᱟᱹᱰᱤ ᱠᱚᱥᱴᱚ ᱵᱩᱡᱷᱟᱹᱜ ᱠᱟᱱᱟ᱾ ᱛᱚᱵᱮ ᱤᱨᱤᱥ ᱦᱟᱲᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱩᱠ ᱠᱚᱥᱴᱚ ᱫᱚ ᱩᱱᱤ ᱵᱩᱡᱷᱟᱹᱣᱟᱭ ᱡᱟᱦᱟᱸᱭ ᱢᱟᱹᱱᱢᱤ ᱠᱟᱱᱟᱭ᱾ ᱛᱚᱵᱮ ᱛᱮᱦᱮᱧ ᱢᱟᱹᱱᱢᱤ ᱨᱩᱯ ᱛᱮ ᱟᱹᱰᱤ ᱟᱹᱰᱤ ᱫᱟᱹᱱᱢᱤ ᱢᱮᱱᱟᱜ ᱟᱠᱟᱫ ᱵᱚᱱᱟ, ᱡᱟᱦᱟᱸ ᱫᱚ ᱱᱩᱭ ᱵᱷᱟᱝ ᱠᱟᱬᱟ ᱡᱤᱛᱩ ᱴᱩᱰᱩ ᱞᱮᱠᱟ ᱛᱮᱦᱮᱧ ᱟᱵᱚ ᱵᱚ ᱢᱮᱱᱟ, "ᱡᱤᱛ ᱠᱮ ᱦᱤ ᱫᱚᱢ ᱞᱮᱝᱜᱮ, ᱡᱷᱩᱠᱮᱜᱟ ᱱᱟᱦᱤ ᱥᱟᱞᱟ", ᱪᱮ "ᱡᱷᱩᱠᱮᱜᱟ ᱱᱟᱦᱤ ᱥᱟᱞᱟ", ᱚᱠᱟ ᱞᱮᱠᱟ ᱢᱤᱫᱴᱟᱝ ᱯᱩᱥᱯᱟ ᱨᱟᱡᱽ ᱨᱮᱱᱟᱜ ᱰᱟᱭᱞᱚᱜᱽ ᱢᱮᱱᱟᱜᱼᱟ, ᱯᱟᱞᱮ ᱱᱩᱭ ᱦᱚᱸ ᱚᱱᱟᱜᱮ ᱰᱟᱭᱞᱚᱜᱽ ᱢᱮᱱ ᱥᱟᱶ ᱛᱮᱜᱮ ᱩᱱᱤ ᱟᱡᱤᱡ ᱮᱨᱟ ᱫᱚᱭ ᱜᱚᱡ ᱟᱠᱟᱫᱮᱭᱟ᱾ ᱛᱚᱵᱮ ᱤᱨᱤᱥ ᱦᱟᱲᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱤᱡᱮᱨᱤᱡ ᱮᱨᱟ ᱡᱩᱫᱤᱢ ᱜᱚᱡᱮᱭᱟ, ᱱᱤᱡᱮᱨᱤᱡ ᱦᱚᱲ ᱡᱩᱫᱤᱢ ᱜᱚᱡᱮᱭᱟ, ᱢᱮᱱᱠᱷᱟᱱ ᱜᱚᱡ ᱢᱟᱢ ᱜᱚᱡ ᱠᱮᱫᱮᱭᱟ, ᱢᱮᱱᱠᱷᱟᱱ ᱱᱟᱥᱮᱱᱟᱜ ᱢᱚᱱᱮᱨᱮ ᱦᱤᱫᱤᱡ ᱟᱨ ᱩᱭᱦᱟᱹᱨ ᱫᱩᱠ ᱫᱚ ᱥᱮᱛᱮᱡ ᱚᱰᱚᱠᱚᱜ ᱜᱮᱭᱟ᱾ ᱢᱮᱱᱠᱷᱟᱱ ᱱᱩᱭ ᱵᱷᱟᱝ ᱠᱟᱬᱟ ᱦᱟᱜ ᱢᱚᱱᱮᱨᱮ ᱟᱡᱟᱜ ᱩᱭᱦᱟᱹᱨ ᱵᱟᱹᱱᱩᱜᱼᱟ, ᱟᱡᱟᱜ ᱯᱷᱤᱞᱤᱝᱥ ᱵᱟᱹᱱᱩᱜᱼᱟ᱾ ᱛᱚᱵᱮ ᱫᱮᱞᱟ ᱟᱸᱡᱚᱢ ᱛᱟᱭ ᱯᱮ ᱟᱡᱟᱜ ᱢᱚᱪᱟ ᱠᱷᱚᱱ ᱜᱮ ᱚᱠᱟ ᱞᱮᱠᱟᱱ ᱠᱟᱛᱷᱟᱭ ᱞᱟᱹᱭᱮᱜᱼᱟ᱾ ᱩᱱᱤ ᱜᱚᱡ ᱛᱟᱭᱚᱢ ᱡᱟᱦᱟᱸ ᱟᱹᱛᱩ ᱦᱚᱲ ᱛᱚᱞ ᱠᱟᱛᱮ ᱠᱚ ᱫᱚᱦᱚ ᱟᱠᱟᱫᱮᱭᱟ ᱟᱨ ᱟᱹᱛᱩ ᱦᱚᱲ ᱠᱚ ᱠᱩᱞᱤᱭᱮ ᱠᱟᱱᱟ, ᱛᱚᱵᱮ ᱚᱠᱟ ᱞᱮᱠᱟᱱ ᱠᱟᱛᱷᱟᱭ ᱨᱚᱲ ᱥᱚᱫᱚᱨ ᱥᱟᱢᱟᱝ ᱮᱜᱼᱟ? ᱫᱮ ᱟᱸᱡᱚᱢ ᱛᱟᱭ ᱯᱮ ᱟᱡᱟᱜ ᱢᱚᱪᱟ ᱟᱲᱟᱝ ᱠᱟᱛᱷᱟ ᱜᱮ᱾ ᱫᱟᱣᱞᱤ ᱫᱚᱢ ᱪᱤᱠᱟᱹ ᱠᱮᱫᱟ? ᱦᱚᱴᱚᱜ᱾ ᱫᱟᱣᱞᱤ᱾ ᱟᱨ ᱢᱩᱱᱰᱚ ᱟᱲᱮ ᱯᱤᱴᱤ ᱱᱟ᱾ ᱵᱚᱦᱚᱜ ᱨᱮ ᱵᱟᱢ ᱫᱟᱞ, ᱵᱟᱢ ᱠᱩᱴᱟᱹᱢ ᱟᱠᱟᱫᱮᱭᱟ? ᱥᱮ ᱱᱚᱝᱠᱟᱢ ᱴᱷᱮᱞᱟᱣ ᱜᱩᱲᱫᱟᱹᱣ ᱟᱠᱟᱫᱮᱭᱟ? ᱠᱩᱰᱟᱲ ᱯᱚᱴᱠᱤ ᱨᱮ᱾ ᱟᱪᱪᱷᱟ, ᱟᱫᱚ ᱩᱱᱤ ᱵᱟᱭ ᱦᱩᱨᱤ ᱞᱮᱜᱼᱟ ᱵᱟᱹᱦᱩ? ᱦᱩᱨᱤ ᱞᱮᱜᱼᱟ᱾ ᱟᱨ ᱢᱩᱦᱚᱸ ᱵᱚᱱ ᱠᱚᱨᱮ ᱛᱟᱦᱮᱸ᱾ ᱟᱫᱚ ᱚᱛᱟ ᱞᱮᱫᱮᱭᱟ ᱢᱚᱪᱟ? ᱟᱫᱚ? ᱚᱛᱟ ᱵᱟᱹᱧ ᱚᱛᱟ ᱠᱟᱫᱮᱭᱟ᱾ ᱥᱟᱵ ᱠᱮᱫᱮ, ᱜᱮᱫ ᱛᱚᱨᱟ ᱠᱮᱫᱮ᱾ ବୋଧେ ଉପରେ ଧରଲା, କାଟିଦେଲା ହେଲା। କାଟିଦେଲା। ହଁ। ଆଉ ହଁ, ସିଏ ବି ଜାଣିପାରେ। ପଡ଼ିଛି କେନେ? ଆଚ୍ଛା, ᱚᱱᱟ ᱠᱩᱲᱤ ᱫᱚ? ᱠᱩᱲᱤ ᱫᱚ ᱚᱱᱟ ᱫᱚ ᱢᱮᱛᱟᱭ ᱠᱟᱱ ᱛᱟᱦᱮᱱ ᱤᱧ ᱡᱮ ᱤᱭᱟᱹ ᱠᱩᱴᱟᱹᱢᱤᱧ ᱦᱟᱸᱜ᱾ ଓ, କହୁଛି ସେଟା ଦେଖିବୁ, ଇଏ କରିଦେମି, ଛେଞ୍ଚି ଦେମି। ଛେଞ୍ଚି ଦେଇତେ ଦେଖେଇ ଆଣିଥିଲା। ଆଗେ ସେଟାରେ ହିଁ ଦେଖଉଥିଲା। ପଛଆଡ଼େ ଦାଉଲି କେନ୍ ରଖିଛି ପଛରେ? ସେଇଟାରେ ପୁରା ଇଏ ଏଇଟାରେ କାଟି। ହଁ, ନୂଆ, ନୂଆ, ନୂଆ ଦଉଲି ତେମ କରି ରଖା। ହଁ। ବେକ କାଟିଦେଲୁ ନା? ପୁରା ବେକ କାଟିଦେଲୁ। ᱛᱚᱵᱮ ᱱᱚᱜᱼᱚᱭ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮᱯᱮ ᱟᱸᱡᱚᱢ ᱠᱮᱫ ᱛᱟᱵᱚᱱᱟ ᱱᱩᱭ ᱚᱱᱚᱱᱛᱚᱭ ᱚᱫᱤᱠᱷᱞᱟᱹ ᱦᱚᱯᱚᱱ ᱡᱤᱛᱩ ᱴᱩᱰᱩᱣᱟᱜ ᱨᱚᱲ ᱟᱲᱟᱝ ᱠᱟᱛᱷᱟ, ᱚᱠᱟ ᱞᱮᱠᱟᱱ ᱠᱟᱛᱷᱟᱭ ᱨᱚᱲᱮᱜᱼᱟ ᱟᱨ ᱛᱤᱱᱟᱹᱜ ᱟᱞᱜᱟ, ᱛᱤᱱᱟᱹᱜ ᱥᱚᱦᱚᱡᱮ ᱟᱹᱱᱤ ᱵᱷᱟᱹᱵᱤ ᱟᱠᱟᱫᱼᱟ᱾ ᱛᱮᱦᱮᱧ ᱫᱚ ᱥᱤᱢ ᱜᱚᱡ ᱠᱟᱛᱮ ᱡᱟᱦᱟᱸ ᱫᱩᱠ ᱵᱟᱝ ᱵᱩᱡᱷᱟᱹᱜᱼᱟ, ᱥᱩᱠᱨᱤ ᱜᱚᱡ ᱠᱟᱛᱮ ᱡᱟᱦᱟᱸ ᱫᱩᱠ ᱵᱟᱝ ᱵᱩᱡᱷᱟᱹᱜᱼᱟ, ᱢᱮᱨᱚᱢ ᱜᱚᱡ ᱠᱟᱛᱮ ᱡᱟᱦᱟᱸ ᱫᱩᱠ ᱵᱟᱝ ᱵᱩᱡᱷᱟᱹᱜᱼᱟ, ᱚᱱᱠᱟᱜᱮ ᱟᱡᱟᱜ ᱢᱚᱱᱮ ᱨᱮᱦᱚᱸ ᱫᱩᱠ ᱵᱟᱹᱱᱩᱜᱼᱟ, ᱡᱟᱦᱟᱸ ᱫᱚ ᱟᱡᱟᱜ ᱛᱤ ᱛᱮ ᱱᱤᱡᱚᱨ ᱮᱨᱟᱭ ᱜᱚᱡ ᱟᱠᱟᱫ ᱨᱮᱦᱚᱸ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱟᱡᱟᱜ ᱨᱩᱯ ᱨᱮ, ᱟᱡᱟᱜ ᱨᱚᱝ ᱨᱮ ᱡᱟᱦᱟᱸ ᱴᱷᱤᱠᱟᱹᱜ ᱠᱟᱱᱟ, ᱱᱩᱭ ᱫᱚ ᱟᱹᱰᱤ ᱢᱟᱨᱟᱝ ᱵᱷᱟᱝ ᱠᱟᱲᱟ ᱠᱟᱱᱟᱭ, ᱱᱩᱭ ᱫᱚ ᱟᱹᱰᱤ ᱢᱟᱨᱟᱝ ᱛᱟᱹᱨᱩᱵ ᱠᱟᱱᱟᱭ᱾ ᱱᱩᱭ ᱡᱩᱫᱤ ᱵᱟᱧᱪᱟᱣ ᱛᱟᱦᱮᱱ ᱠᱷᱟᱱ, ᱛᱚᱵᱮ ᱱᱩᱭ ᱫᱚ ᱟᱨᱦᱚᱸ ᱚᱠᱚᱭᱟᱜ ᱡᱤᱣᱤ ᱦᱚᱸᱭ ᱦᱟᱛᱟᱣ ᱦᱚᱸᱭ ᱫᱟᱲᱮᱭᱟᱜᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝ ᱜᱚᱢᱠᱮ ᱠᱚ, ᱡᱟᱦᱟᱸᱭ ᱜᱚᱡ ᱟᱠᱟᱫᱮᱭᱟ ᱢᱤᱫ ᱦᱚᱲ, ᱩᱱᱤ ᱢᱟ ᱜᱚᱡ ᱢᱟ ᱵᱟᱵᱚ ᱨᱩᱣᱟᱹᱲ ᱫᱟᱲᱮᱭᱟᱭ ᱜᱮᱭᱟ, ᱪᱮ ᱜᱚᱡ ᱠᱟᱛᱮ ᱢᱟ ᱵᱟᱫᱞᱟ ᱵᱟᱵᱚ ᱦᱟᱛᱟᱣ ᱫᱟᱲᱮᱭᱟᱜ ᱜᱮᱭᱟ᱾ ᱛᱚᱵᱮ ᱱᱩᱠᱩ ᱫᱚ ᱱᱚᱝᱠᱟᱱ ᱥᱟᱥᱛᱤ ᱥᱟᱡᱟ ᱮᱢᱟ ᱠᱚᱢᱟ, ᱡᱮᱢᱚᱱ ᱡᱤᱦᱚᱞ ᱨᱮᱜᱮ ᱠᱚ ᱥᱮᱭᱟ ᱜᱚᱫᱚᱜ ᱢᱟ ᱟᱨ ᱱᱩᱠᱩ ᱫᱚ ᱟᱞᱚ ᱠᱚ ᱚᱰᱚᱠᱚᱜ ᱢᱟ᱾ ᱛᱚᱵᱮ ᱛᱮᱦᱮᱧ ᱩᱭᱦᱟᱹᱨ ᱛᱟᱦᱮᱱ ᱫᱚᱨᱠᱟᱨ ᱠᱟᱱᱟ ᱡᱮ ᱢᱤᱫᱴᱟᱝ ᱢᱟᱹᱱᱢᱤᱭᱟᱜ ᱡᱤᱣᱤᱧ ᱦᱟᱛᱟᱣᱮᱫᱼᱟ, ᱢᱤᱫ ᱦᱚᱲᱤᱧ ᱜᱚᱡᱮ ᱠᱟᱱᱟ, ᱡᱟᱦᱟᱸᱭ ᱫᱚ ᱱᱚᱣᱟ ᱡᱚᱱᱚᱢ ᱠᱷᱚᱱ ᱮᱭᱟᱭ ᱡᱚᱱᱚᱢ ᱨᱮᱱᱟᱜ ᱠᱟᱛᱷᱟ ᱞᱤᱧ ᱮᱯᱮᱢ ᱟᱠᱟᱱᱟ, ᱡᱟᱦᱟᱸ ᱫᱚ ᱥᱩᱞᱩᱠ ᱛᱮ ᱥᱚᱝᱥᱟᱨ ᱱᱟᱯᱟᱭ ᱛᱮᱞᱤᱧ ᱫᱚᱦᱚᱭᱟ ᱢᱮᱱᱛᱮ᱾ ᱢᱮᱱᱠᱷᱟᱱ ᱛᱮᱦᱮᱧ ᱩᱱᱤ ᱦᱟᱺᱰᱤ ᱯᱟᱹᱣᱨᱟᱹ ᱧᱩ ᱠᱟᱛᱮ ᱟᱡᱤᱡ ᱮᱨᱟᱭ ᱜᱚᱡ ᱫᱟᱲᱮᱭᱟᱫᱮᱭᱟ, ᱢᱮᱱᱠᱷᱟᱱ ᱱᱩᱭ ᱫᱚ ᱤᱱᱠᱟᱹᱱ ᱦᱚᱲ ᱫᱚ ᱵᱟᱝ ᱠᱟᱱᱟ᱾ ᱟᱹᱰᱤ ᱢᱟᱨᱟᱝ ᱟᱠᱟᱞᱤᱭᱟᱹ, ᱟᱹᱰᱤ ᱢᱟᱨᱟᱝ ᱨᱟᱠᱷᱟ ᱛᱟᱹᱨᱩᱵ, ᱡᱟᱦᱟᱸ ᱫᱚ ᱚᱱᱚᱱᱛᱚᱭᱤᱡ ᱚᱫᱤᱠᱷᱞᱟᱹ ᱦᱚᱯᱚᱱ ᱡᱤᱛᱩ ᱴᱩᱰᱩ ᱫᱚ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱣᱟ ᱨᱤᱱᱤᱡ ᱫᱩᱥᱤ ᱫᱟᱭᱤ ᱫᱚ ᱚᱠᱚᱭ ᱠᱟᱱᱟᱭ? ᱚᱠᱚᱭ ᱵᱷᱤᱲᱜᱟᱹᱣ ᱠᱮᱫᱮᱭᱟᱭ? ᱚᱠᱚᱭᱟᱜ ᱠᱟᱛᱷᱟ ᱛᱮ ᱪᱟᱞᱟᱣ ᱠᱟᱛᱮ ᱟᱡᱤᱡ ᱮᱨᱟᱭ ᱜᱚᱡ ᱠᱮᱫᱮᱭᱟ? ᱱᱚᱣᱟ ᱤᱫᱤ ᱠᱟᱛᱮ ᱟᱯᱮᱭᱟᱜ ᱢᱚᱱᱮ ᱨᱮ ᱱᱟᱥᱮᱱᱟᱜ ᱩᱭᱦᱟᱹᱨ ᱢᱮᱱᱟᱜᱼᱟ? ᱛᱚᱵᱮ ᱩᱭᱦᱟᱹᱨ ᱛᱟᱵᱚᱱ ᱯᱮ, ᱚᱠᱚᱭ ᱠᱷᱟᱹᱛᱤᱨ ᱛᱮ ᱛᱮᱦᱮᱧ ᱫᱚ ᱤᱧ ᱫᱩᱧ ᱢᱮᱱᱟ, ᱦᱟᱺᱰᱤ ᱯᱟᱹᱨᱣᱟᱹ ᱨᱮ ᱡᱟᱹᱥᱛᱤ ᱵᱚ ᱡᱚᱵᱮᱜ ᱠᱟᱱ ᱠᱷᱟᱹᱛᱤᱨ ᱛᱮ ᱛᱮᱦᱮᱧ ᱫᱚ ᱟᱵᱚᱣᱟᱜ ᱢᱚᱱᱮ ᱡᱤᱣᱤ ᱟᱸᱜᱮᱱᱚᱜ ᱠᱟᱱᱟ, ᱟᱫᱚᱜ ᱠᱟᱱᱟ, ᱡᱟᱦᱟᱸᱛᱮ ᱱᱤᱥᱟᱹ ᱠᱟᱛᱮ ᱫᱤᱥᱟᱹ ᱟᱫᱚᱜ ᱠᱟᱱᱟ᱾ ᱫᱤᱥᱟᱹ ᱟᱫ ᱞᱮᱠᱷᱟᱱ ᱚᱠᱚᱭ ᱪᱮᱛᱟᱱ ᱨᱮᱦᱚᱸᱢ ᱦᱤᱸᱥᱟᱹᱜ ᱜᱮᱭᱟ, ᱟᱨ ᱵᱟᱝ ᱱᱚᱜᱼᱚ ᱱᱚᱝᱠᱟ ᱱᱤᱡᱚᱨᱤᱱ ᱦᱚᱲ ᱦᱚᱸᱢ ᱜᱚᱡ ᱫᱟᱲᱮᱭᱟᱠᱚ ᱜᱮᱭᱟ᱾ ᱮᱨᱟ ᱦᱩᱭᱩᱜ, ᱢᱤᱥᱨᱟ ᱦᱩᱭᱩᱜ, ᱟᱭᱳ ᱦᱩᱭᱩᱜ, ᱵᱟᱵᱟ ᱦᱩᱭᱩᱜ, ᱟᱨ ᱵᱟᱝᱠᱷᱟᱱ ᱟᱹᱛᱩ ᱚᱲᱟᱜ ᱦᱚᱲᱮ ᱦᱩᱭᱩᱜ᱾ ᱛᱚᱵᱮ ᱵᱩᱞ ᱱᱤᱥᱟᱹ ᱫᱚ ᱟᱹᱰᱤ ᱢᱟᱨᱟᱝ ᱱᱤᱥᱟᱹ ᱠᱟᱱᱟ᱾ ᱵᱩᱞ ᱱᱤᱥᱟᱹ ᱫᱚ ᱟᱹᱰᱤ ᱢᱟᱨᱟᱝ ᱱᱤᱥᱟᱹ ᱠᱟᱱᱟ᱾ ᱱᱤᱥᱟᱹ ᱠᱟᱛᱮ ᱫᱤᱥᱟᱹᱢ ᱟᱫᱟ, ᱫᱤᱥᱟᱹᱢ ᱟᱫ ᱞᱮᱠᱷᱟᱱ ᱚᱠᱚᱭ ᱥᱟᱶ ᱪᱚᱢ ᱵᱟᱢ ᱯᱚᱴᱟᱜᱼᱟ, ᱡᱟᱦᱟᱸ ᱫᱚ ᱦᱤᱸᱥᱟᱹ ᱦᱚᱸ ᱥᱮᱛᱮᱧ ᱚᱰᱚᱠᱚᱜᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱧᱮᱞ ᱛᱟᱵᱚᱱ ᱯᱮ, ᱟᱹᱛᱩ ᱨᱮ, ᱡᱚᱛᱚ ᱟᱹᱛᱩ ᱨᱮᱜᱮ ᱵᱷᱟᱹᱴᱤ ᱢᱮᱱᱟᱜᱼᱟ᱾ ᱤᱧ ᱦᱚᱧ ᱠᱟᱨᱵᱟᱨ ᱠᱟᱱᱟ ᱯᱟᱹᱨᱣᱟᱹ, ᱟᱯᱮ ᱦᱚᱸᱯᱮ ᱠᱟᱨᱵᱟᱨ ᱠᱟᱱᱟ ᱯᱟᱹᱨᱣᱟᱹ᱾ ᱱᱚᱝᱠᱟ ᱜᱮ ᱡᱚᱛᱚ ᱟᱹᱛᱩ ᱨᱮ ᱯᱟᱹᱨᱣᱟᱹ ᱠᱟᱨᱵᱟᱨ ᱠᱟᱛᱮ ᱟᱹᱰᱤ ᱟᱞᱜᱟᱛᱮ ᱴᱟᱠᱟ ᱯᱩᱭᱥᱟᱹ ᱵᱚ ᱠᱟᱢᱟᱣᱮᱫᱼᱟ᱾ ᱛᱚᱵᱮ ᱯᱟᱹᱨᱣᱟᱹ ᱟᱹᱠᱷᱨᱤᱧ ᱠᱟᱛᱮ ᱡᱟᱦᱟᱸ ᱠᱚᱵᱚ ᱯᱚᱨᱤᱵᱟᱨ ᱥᱚᱝᱥᱟᱨ ᱵᱚ ᱪᱟᱞᱟᱣᱮᱫᱼᱟ, ᱛᱚᱵᱮ ᱵᱮᱥ ᱫᱚ ᱵᱟᱝ ᱦᱩᱭᱩᱜ ᱠᱟᱱᱟ᱾ ᱤᱧ ᱦᱚᱸ ᱵᱮᱥ ᱵᱟᱹᱧ ᱠᱟᱹᱢᱤ ᱠᱟᱱᱟ ᱟᱨ ᱟᱯᱮ ᱦᱚᱸ ᱵᱮᱥ ᱵᱟᱯᱮ ᱠᱟᱹᱢᱤ ᱠᱟᱱᱟ᱾ ᱛᱮᱦᱮᱧ ᱫᱚ ᱦᱟᱺᱰᱤ ᱯᱟᱹᱨᱣᱟᱹ ᱠᱟᱨᱵᱟᱨ ᱨᱮᱫᱚ ᱟᱵᱚ ᱵᱚ ᱢᱮᱱᱟ, ᱤᱧ ᱫᱚ ᱦᱚᱲ ᱫᱚ ᱵᱟᱹᱧ ᱚᱨ ᱟᱹᱜᱩᱭ ᱠᱟᱱᱟ, ᱦᱚᱲ ᱫᱚ ᱵᱟᱹᱧ ᱜᱚᱦᱚᱲ ᱟᱹᱜᱩᱭ ᱠᱟᱱᱟ, ᱩᱱᱤ ᱫᱚ ᱟᱡ ᱟᱡ ᱛᱮᱜᱮ ᱦᱤᱡᱩᱜ ᱠᱟᱱᱟᱭ, ᱤᱧ ᱠᱟᱨᱵᱟᱨ ᱠᱟᱹᱱᱟᱹᱧ, ᱟᱡ ᱮ ᱠᱤᱨᱤᱧ, ᱟᱡ ᱮ ᱧᱩ ᱡᱚᱝ ᱠᱟᱱᱟ᱾ ᱛᱚᱵᱮ ᱟᱢᱮᱢ ᱠᱟᱨᱵᱟᱨ ᱠᱟᱱᱟ, ᱦᱚᱲ ᱠᱚ ᱠᱤᱨᱤᱧᱮᱜᱼᱟ ᱟᱨ ᱠᱚ ᱧᱩᱭᱮᱜᱼᱟ, ᱵᱮᱥ ᱠᱟᱛᱷᱟ ᱠᱟᱱᱟ᱾ ᱡᱚᱠᱷᱚᱱ ᱟᱢᱤᱡ ᱚᱲᱟᱜ ᱦᱚᱲ, ᱠᱚᱲᱟ ᱠᱟᱱ ᱠᱷᱟᱱᱮᱢ, ᱠᱩᱲᱤ ᱠᱟᱱ ᱠᱷᱟᱱᱮᱢ, ᱡᱟᱦᱟᱸᱭ ᱠᱟᱱ ᱜᱮᱢ, ᱡᱩᱫᱤᱢ ᱠᱟᱨᱵᱟᱨ ᱠᱟᱱᱟ, ᱠᱟᱨᱵᱟᱨ ᱠᱟᱱᱟᱢ ᱦᱟᱺᱰᱤ ᱯᱟᱹᱨᱣᱟᱹ, ᱡᱚᱠᱷᱚᱱ ᱟᱢᱤᱡ ᱚᱲᱟᱜ ᱦᱚᱲ ᱜᱮ ᱧᱩᱭᱟᱭ, ᱟᱭᱳ ᱠᱤᱢᱵᱟ ᱵᱟᱵᱟᱭ ᱧᱩᱭᱟ, ᱟᱨ ᱵᱟᱝᱠᱷᱟᱱ ᱡᱟᱦᱟᱸᱭ ᱜᱮ ᱚᱲᱟᱜ ᱦᱚᱲᱮ ᱧᱩᱭᱟ, ᱮᱱᱠᱷᱟᱱ ᱟᱢ ᱪᱮᱫ ᱞᱮᱠᱟᱢ ᱵᱩᱡᱷᱟᱹᱣᱟ? ᱛᱮᱦᱮᱧᱮ ᱧᱩ ᱠᱮᱜᱼᱟ ᱴᱷᱤᱠ ᱜᱮᱭᱟ, ᱜᱟᱯᱟ ᱧᱩ ᱠᱮᱜᱼᱟ ᱴᱷᱤᱠ ᱜᱮᱭᱟ, ᱡᱩᱫᱤ ᱫᱤᱱᱟᱹᱢ ᱦᱤᱞᱳᱜ ᱦᱟᱺᱰᱤ ᱯᱟᱹᱨᱣᱟᱹ ᱨᱮᱜᱮ ᱡᱚᱵᱮ ᱠᱚᱜᱼᱟᱭ, ᱮᱱᱠᱷᱟᱱ ᱟᱢ ᱪᱮᱫ ᱞᱮᱠᱟᱢ ᱵᱩᱡᱷᱟᱹᱣᱟ? ᱮᱴᱟᱜ ᱦᱚᱲᱮ ᱧᱩ ᱠᱟᱜ ᱠᱟᱱᱟ, ᱚᱱᱟ ᱢᱟ ᱴᱷᱤᱠ ᱜᱮᱭᱟ᱾ ᱮᱴᱟᱜ ᱦᱚᱲ ᱠᱤᱨᱤᱧ ᱠᱟᱛᱮ ᱧᱩᱭᱮᱫᱼᱟ, ᱚᱱᱟ ᱢᱟ ᱴᱷᱤᱠ ᱜᱮᱭᱟ᱾ ᱫᱤᱱᱮ ᱵᱩᱞ ᱠᱚᱜᱼᱟ ᱟᱢᱟᱜ ᱵᱷᱟᱹᱴᱤ ᱨᱮ, ᱚᱱᱟ ᱢᱟ ᱴᱷᱤᱠ ᱜᱮᱭᱟ᱾ ᱢᱮᱱᱠᱷᱟᱱ ᱟᱢᱤᱡ ᱚᱲᱟᱜ ᱦᱚᱲ ᱜᱮ, ᱟᱭᱳ ᱦᱩᱭᱩᱜ, ᱵᱟᱵᱟ ᱦᱩᱭᱩᱜ, ᱢᱤᱥᱨᱟ ᱦᱩᱭᱩᱜ, ᱵᱷᱟᱹᱭ ᱫᱟᱫᱟ ᱡᱟᱦᱟᱸ ᱜᱮ ᱦᱩᱭᱩᱜ, ᱩᱱᱤ ᱡᱩᱫᱤ ᱡᱟᱦᱟᱸ ᱵᱷᱟᱹᱴᱤ ᱨᱮᱭᱟᱜ ᱧᱩ ᱠᱟᱛᱮ ᱜᱮ ᱡᱩᱫᱤ ᱵᱩᱞ ᱠᱚᱜ, ᱮᱱᱠᱷᱟᱱ ᱟᱢ ᱪᱮᱫ ᱞᱮᱠᱟᱢ ᱵᱩᱡᱷᱟᱹᱣᱟ? ᱚᱱᱠᱟ ᱜᱮ ᱱᱤᱡᱮᱨᱤᱱ ᱚᱲᱟᱜ ᱦᱚᱲ ᱡᱩᱫᱤ ᱦᱟᱺᱰᱤ ᱯᱟᱹᱣᱨᱟᱹ ᱛᱮᱠᱚ ᱛᱚᱦᱮᱞ ᱠᱚᱜᱼᱟ, ᱮᱱᱠᱷᱟᱱ ᱠᱚᱥᱴᱚ ᱵᱩᱡᱷᱟᱹᱜᱼᱟ᱾ ᱟᱨ ᱮᱴᱟᱜ ᱦᱚᱲ ᱡᱩᱫᱤ ᱠᱚ ᱵᱩᱞ ᱠᱚᱜᱼᱟ, ᱩᱱᱤ ᱫᱚ ᱟᱹᱰᱤ ᱡᱳᱨᱮᱢ ᱨᱟᱹᱜᱤᱭᱟᱭᱟ, ᱟᱹᱰᱤ ᱡᱳᱨᱮᱢ ᱮᱫᱽᱨᱟᱭᱟ᱾ ᱟᱨ ᱡᱩᱫᱤ ᱱᱚᱝᱠᱟ ᱵᱷᱩᱞ ᱵᱟᱹᱲᱤᱡ ᱠᱚ ᱠᱟᱹᱢᱤᱭᱟ, ᱮᱱᱠᱷᱟᱱ ᱯᱟᱨᱦᱟᱲ ᱞᱟᱹᱜᱤᱫ ᱦᱚᱸᱢ ᱫᱤᱲᱦᱟᱹ ᱜᱚᱫᱚᱜᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱤᱛᱚᱜ ᱜᱮ ᱡᱟᱦᱟᱸ ᱥᱮᱫ ᱵᱚ ᱥᱮᱱᱚᱜᱼᱟ, ᱦᱚᱨ ᱰᱟᱦᱟᱨ ᱨᱮ ᱚᱱᱠᱟ ᱠᱞᱤᱱᱤᱠ ᱠᱚ, ᱨᱟᱱ ᱫᱚᱠᱟᱱ ᱠᱚ ᱵᱟᱝ ᱧᱟᱢᱚᱜᱼᱟ, ᱛᱚᱵᱮ ᱵᱷᱟᱹᱴᱤ ᱫᱚ ᱱᱟᱦᱟᱜ ᱫᱤᱱᱟᱹᱢ ᱦᱤᱞᱳᱜ ᱜᱮ ᱜᱚᱴᱟ ᱜᱮ ᱧᱟᱢᱚᱜ ᱠᱟᱱᱟ ᱟᱨ ᱵᱚ ᱧᱮᱞ ᱫᱟᱲᱮᱭᱟᱜ ᱠᱟᱱ ᱜᱮᱭᱟ᱾ ᱛᱚᱵᱮ ᱫᱮᱞᱟ ᱵᱚᱱ ᱵᱷᱟᱹᱴᱤ ᱵᱚ ᱢᱩᱪᱟᱹᱫᱟ ᱟᱨ ᱦᱟᱺᱰᱤ ᱯᱟᱹᱨᱣᱟᱹ ᱧᱩ ᱠᱷᱚᱱ ᱱᱟᱥᱮᱱᱟᱜ ᱵᱚ ᱥᱟᱦᱟ ᱧᱚᱜᱚᱜᱼᱟ᱾ ᱤᱱᱟᱹᱜᱮ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱚᱰᱮᱧ ᱠᱮᱪᱮᱫ ᱰᱩᱜᱤ ᱠᱮᱫ ᱛᱟᱵᱚᱱᱟ᱾ ᱛᱚᱵᱮ ᱱᱚᱜᱼᱚᱭ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱷᱤᱰᱤᱭᱳ ᱫᱚ ᱱᱤᱭᱟᱹ ᱠᱚᱜᱮ ᱛᱟᱦᱮᱸ ᱠᱟᱱᱟ᱾ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸ ᱱᱚᱝᱠᱟ ᱜᱮ ᱚᱠᱛᱚ ᱠᱚ ᱧᱟᱢᱚᱜ ᱠᱷᱟᱱ, ᱥᱚᱢᱚᱭ ᱠᱚ ᱧᱟᱢᱚᱜ ᱠᱷᱟᱱ, ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱱᱟᱯᱟᱭ ᱱᱟᱯᱟᱭ ᱩᱭᱦᱟᱹᱨ ᱵᱤᱪᱟᱹᱨ ᱥᱚᱫᱚᱨ ᱥᱟᱢᱟᱝᱚᱜᱼᱟ᱾ ᱢᱟ ᱮᱱᱠᱷᱟᱱ ᱱᱤᱭᱟᱹ ᱵᱷᱤᱰᱤᱭᱳ ᱫᱚ ᱱᱮᱰᱮ ᱜᱮ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱫᱚᱦᱲᱟ ᱛᱮ ᱫᱮ ᱡᱚᱦᱟᱨ᱾